चाहे पोटो हो, चाहे बिरसा मुंडा। फिर आदिवासी समाज किस प्रकार से उग्र हो गए हैं और हेलो। यहाँ पर पूरा बिहारी बाहरी माफिया लोग लगे हुए हैं। शिबू सोरेन का कहना था कि जहाँ जमीन देखो, कोई लूट रहा है तो जोत दो, कोड़ दो, कब्जा कर लो। विरोध कोई नहीं करता है मन से। सुनो, हरवा तो जोतो ना यार, कैसे बचेगा? ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱫᱮᱞᱟ ᱵᱚᱱ ᱜᱟᱛᱮ ᱠᱚ, ᱛᱮᱦᱮᱧᱟᱜ ᱵᱷᱤᱰᱤᱭᱳ ᱦᱚᱸ ᱟᱹᱰᱤ ᱤᱢᱯᱚᱨᱴᱮᱱᱴ ᱜᱮᱛᱟ ᱵᱚᱱᱟ᱾ ᱛᱚ ᱜᱟᱛᱮ ᱠᱚ, ᱟᱹᱰᱤ ᱫᱤᱱ ᱠᱷᱚᱱ ᱵᱚᱱ ᱧᱮᱞ ᱟᱹᱜᱩᱭᱮᱫ ᱜᱮᱭᱟ ᱡᱮ ᱟᱵᱚ ᱟᱹᱫᱤᱵᱟᱹᱥᱤ ᱥᱮ ᱥᱟᱱᱛᱟᱲ ᱪᱮᱛᱟᱱ ᱨᱮ ᱟᱹᱰᱤ ᱚᱛᱛᱟᱪᱟᱨ ᱱᱟᱦᱟᱪᱟᱨ ᱦᱩᱭᱩᱜ ᱠᱟᱱᱟ᱾ ᱚᱠᱟ ᱨᱮᱵᱚᱱ ᱧᱮᱞ ᱠᱟᱫᱟ ᱡᱩᱢᱤᱱ ᱦᱟᱲᱟᱯᱚᱜ ᱠᱟᱱ ᱛᱟᱠᱚᱣᱟ, ᱚᱠᱟ ᱨᱮᱵᱚᱱ ᱧᱮᱞ ᱮᱫᱟ ᱚᱲᱟᱜ ᱛᱟᱲᱟᱜ ᱠᱟᱱ ᱛᱟᱠᱚᱣᱟ, ᱚᱠᱟ ᱨᱮᱵᱚᱱ ᱧᱮᱞ ᱮᱫᱟ ᱟᱹᱫᱤᱵᱟᱹᱥᱤ ᱨᱮᱱ ᱢᱩᱨᱛᱤ ᱠᱚ ᱛᱟᱲᱟᱜ ᱠᱟᱱᱟ, ᱟᱨᱚ ᱟᱭᱢᱟ ᱨᱚᱠᱚᱢ ᱟᱹᱫᱤᱵᱟᱹᱥᱤ ᱪᱮᱛᱟᱱ ᱨᱮ ᱚᱛᱛᱟᱪᱟᱨ ᱦᱩᱭᱩᱜ ᱠᱟᱱᱟ᱾ ᱛᱚ ᱜᱟᱛᱮ ᱠᱚ, ᱚᱱᱠᱟᱱᱟᱜ ᱜᱮ ᱦᱟᱸᱜ ᱢᱤᱫ ᱡᱟᱭᱜᱟ ᱨᱮᱱᱟᱜ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱱᱟᱜ ᱟᱹᱰᱤ ᱢᱟᱨᱟᱝ ᱡᱟᱭᱜᱟ ᱠᱚ ᱦᱟᱲᱟᱯ ᱟᱠᱟᱫ ᱛᱟᱠᱚᱣᱟ, ᱢᱟᱱᱮ ᱠᱚ ᱮᱥᱮᱫ ᱟᱠᱟᱫ ᱛᱟᱠᱚᱣᱟ ᱦᱟᱸᱜ᱾ ᱞᱚᱜᱽᱵᱷᱚᱜᱽ 16 ᱮᱠᱚᱨ ᱡᱚᱢᱤᱱ ᱱᱚᱣᱟ ᱥᱳᱥᱟᱞ ᱢᱤᱰᱤᱭᱟ ᱛᱟᱞᱟᱛᱮ ᱵᱟᱲᱟᱭᱚᱜ ᱠᱟᱱᱟ᱾ ᱛᱚ ᱫᱮᱞᱟ ᱵᱚᱱ ᱦᱟᱸᱜ ᱚᱱᱟ ᱜᱮ ᱱᱟᱦᱟᱜ ᱧᱮᱞ ᱦᱚᱪᱚᱭᱮᱫ ᱯᱮ ᱛᱟᱵᱚᱱᱟ᱾ ᱛᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱜᱟᱛᱮ ᱠᱚ, ᱱᱩᱠᱩ ᱫᱚ ᱱᱟᱦᱟᱜ ᱮᱥᱴᱤ ᱠᱟᱱ ᱜᱮᱭᱟ ᱠᱚ, ᱢᱮᱱᱠᱷᱟᱱ ᱫᱚ ᱱᱟᱦᱟᱜ ᱯᱤᱭᱳᱨ ᱥᱟᱱᱛᱟᱲ ᱫᱚ ᱱᱟᱦᱟᱜ ᱵᱟᱝ ᱠᱟᱱᱟ ᱠᱚ᱾ ᱢᱩᱱᱰᱟ, ᱳᱨᱟᱸᱣ, ᱟᱨᱚ ᱪᱤᱞᱤ ᱠᱚᱪᱚᱝ ᱚᱱᱠᱟᱱ ᱠᱚᱜᱮ ᱦᱟᱸᱜ ᱮᱥᱴᱤ ᱵᱷᱤᱛᱨᱤ ᱨᱮᱜᱮ ᱠᱚ ᱯᱟᱲᱟᱜ ᱠᱟᱱᱟ, ᱚᱱᱠᱟᱱ ᱠᱚ ᱠᱟᱱᱟ ᱠᱚ ᱦᱟᱸᱜ᱾ ᱛᱚ 16 ᱮᱠᱚᱨ ᱡᱚᱢᱤᱱ ᱨᱮᱠᱚ ᱵᱮᱲ ᱠᱟᱛᱮ ᱠᱚ ᱮᱥᱮᱫ ᱞᱮᱫ ᱛᱟᱠᱚᱣᱟ ᱦᱟᱸᱜ᱾ ᱛᱚ ᱩᱱᱠᱩ ᱡᱳᱴ ᱠᱟᱛᱮ ᱚᱱᱟ ᱵᱮᱲᱴᱟᱜ ᱠᱚ ᱠᱩᱴᱟᱹᱢ ᱛᱟᱲᱟᱣ ᱮᱫᱟ ᱟᱨ ᱮᱠᱫᱚᱢ ᱠᱩᱴᱟᱹᱢ ᱪᱷᱤᱝ ᱪᱷᱟᱹᱛᱩᱨ ᱨᱟᱹᱯᱩᱫ ᱠᱟᱛᱮ ᱠᱚ ᱧᱩᱨ ᱠᱟᱜ ᱠᱟᱱᱟ ᱡᱚᱛᱚ ᱫᱮᱣᱟᱞ ᱴᱟᱜ᱾ ᱢᱟᱱᱮ ᱚᱱᱟ ᱫᱚ ᱱᱟᱦᱟᱜ ᱥᱤᱢᱮᱱᱴ ᱨᱮᱱᱟᱜ ᱵᱮᱲ ᱥᱮ ᱫᱮᱣᱟᱞ ᱠᱟᱱᱟ ᱦᱟᱸᱜ, ᱛᱚ ᱚᱱᱟ ᱦᱟᱸᱜ ᱡᱚᱛᱚ ᱠᱩᱴᱟᱹᱢ ᱧᱩᱨ ᱨᱟᱹᱯᱩᱫ ᱠᱟᱜ ᱠᱟᱱᱟ ᱮᱠᱫᱚᱢ ᱢᱤᱫ ᱡᱳᱴ ᱠᱟᱛᱮ᱾ ᱚᱱᱟ ᱦᱚᱸ ᱵᱤᱱᱟᱹ ᱵᱚᱛᱚᱨ ᱟᱛᱮ ᱮᱠᱫᱚᱢ ᱠᱚ ᱠᱩᱴᱟᱹᱢ ᱛᱟᱲᱟᱣᱮᱫᱟ, ᱞᱟ ᱛᱟᱲᱟᱣᱮᱫᱟ᱾ ᱛᱚ ᱚᱱᱟ ᱜᱮ ᱱᱟᱦᱟᱜ ᱤᱧ ᱧᱮᱞ ᱦᱚᱪᱚᱭᱮᱫ ᱯᱮ ᱛᱟᱵᱚᱱᱟ᱾ ᱛᱚ ᱫᱮᱞᱟ ᱵᱚᱱ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱧᱮᱞ ᱛᱟᱵᱚᱱ ᱯᱮ ᱱᱟᱦᱟᱜ ᱚᱠᱟ ᱞᱮᱠᱟ ᱡᱳᱨᱥᱳᱨ ᱡᱩᱞᱩᱢ ᱠᱟᱛᱮ ᱱᱟᱦᱟᱜ ᱟᱵᱚᱨᱮᱱ ᱟᱹᱫᱤᱵᱟᱹᱥᱤ ᱜᱮ ᱱᱟᱦᱟᱜ ᱠᱚ ᱞᱟ ᱛᱟᱲᱟᱣᱮᱫᱟ᱾ ᱛᱚ ᱥᱟᱱᱛᱟᱲ ᱦᱚᱸ ᱢᱤᱫ ᱠᱟᱹᱴᱤᱡ ᱱᱚᱝᱠᱟ ᱡᱩᱴᱩᱜ ᱫᱚᱨᱠᱟᱨ᱾ ᱟᱵᱚ ᱯᱤᱭᱳᱨ ᱥᱟᱱᱛᱟᱲ ᱫᱚ ᱱᱟᱦᱟᱜ ᱵᱚᱱ ᱟᱞᱟᱫᱟ ᱟᱞᱟᱫᱟ ᱢᱚᱱᱚᱜ ᱛᱟᱵᱚᱱᱟ ᱥᱮ ᱩᱱᱟᱹᱜ ᱡᱳᱨ ᱡᱩᱞᱩᱢ ᱦᱚᱸ ᱵᱟᱵᱚᱱ ᱥᱟᱵ ᱮᱫᱟ᱾ ᱚᱱᱟᱛᱮ ᱱᱟᱦᱟᱜ ᱟᱵᱚ ᱪᱮᱛᱟᱱ ᱨᱮᱫᱚ ᱟᱨᱚ ᱵᱮᱥᱤ ᱛᱮᱫ ᱜᱮ ᱱᱟᱦᱟᱪᱟᱨ ᱦᱩᱭᱩᱜ ᱠᱟᱱᱟ᱾ ᱛᱚ ᱫᱮᱞᱟ ᱵᱚᱱ ᱚᱱᱟ ᱵᱷᱤᱰᱤᱭᱳ ᱜᱮ ᱤᱧ ᱧᱮᱞ ᱦᱚᱪᱚᱭᱮᱫ ᱯᱮ ᱛᱟᱵᱚᱱᱟ, ᱚᱠᱟ ᱞᱮᱠᱟ ᱦᱟᱸᱜ ᱠᱚ ᱠᱩᱴᱟᱹᱢ ᱛᱟᱲᱟᱣᱮᱫᱟ᱾ पे अपना जमीन को वापस लेने के लिए बड़े बड़े पूंजीपतियों के द्वारा यहाँ जमीन कब्जा किया जा रहा है। देखिए, कितना बड़ा जमीन है, आप समझ सकते हैं। आदिवासी समाज अब जग चुका है। यहाँ पर आप लोग इस प्रकार अगर कीजिएगा तो इस प्रकार से लोग किस प्रकार से देख रहे हैं, किस प्रकार से तोड़ रहे हैं। इसीलिए सभी जमीन के दलालों से निवेदन है कि आप अगर ये नहीं है तो कृपया करके आप जमीन पे कब्जा ना करें, नहीं तो आपका पैसा जो है पानी के तरह आप जो बहाए हैं उसको इस तरह से ध्वस्त कर दिया जाएगा। बताइएगा। हाँ? आप लोगों का जमीन है? कौन कब्जा कर लिया है? पता नहीं, उसको तो नहीं जानना कौन कब्जा कर लिया है। आप लोग देख सकते हैं पूरा यहाँ पर आप लोग देखेंगे आदमी लोग यहाँ बाउंड्री किस प्रकार कर रहे हैं, लेकिन महिला लोग आक्रोश में है। फूलो झानो के तर्ज पे लोग लड़ाई लड़ रहे हैं। ये लोग देखो हाथ में क्या क्या है, और ये जो यहाँ पे एक ठो था, वो लोग झोपड़ी बनाया था, उसको तोड़ दिया। पूरा आदिवासी समाज पूरा जग गया है। काहे तोड़ रहे हो भाई साहब? कुछ बोलो, क्यों तोड़ रहे आप लोग? अरे कोई बताएगा क्यों तोड़ रहे? अंदाजी काम हो रहा। देख रहे हैं, कोई बात करने के लिए तैयार नहीं है। लास्ट में हम लोग बात करेंगे। क्या हुआ यहाँ पर, थोड़ा सा बताइए तो आप। का? यहाँ क्या हुआ, आप लोग तोड़ रहे हैं? यहाँ तो किसी दूसरे जमीन ले रहा है। हाँ, दूसरा कोई छीन रहा आप लोगों को? हम लोग तो नहीं छीन रहे हैं, हाँ। लेकिन दूसरे लोग और दूसरा बेचे, दूसरा लिए है। अच्छा, अच्छा, ठीक है। जो बात किया गांव का व्यक्ति है, जितना वो बोल पाया, बहुत अच्छा बोला। सीधे आइए रामपुर से। जन परिषद का कार्यकर्ता, क्या इतना जो तोड़ा तोड़ी हो रहा है, क्या चीज है? देखिए तो उधर से। क्या कीजिएगा, यहाँ गैर आदिवासी लोग आदिवासी की जमीन बाजबरन देखिए कि पूरा दीवार दे दिया। इसीलिए आज हम लोग जमीन मालिक को जो है उनको हम लोग दखल देने। जमीन मालिक कौन है? बगल में है। जमीन मालिक कौन है? सुरेश मुंडा का है जमीन। हाँ, हाँ, हाँ। और ᱛᱚ ᱧᱮᱞ ᱠᱮᱫ ᱛᱟᱵᱚᱱᱟᱯᱮ ᱜᱟᱛᱮ ᱠᱚ, ᱚᱠᱟ ᱞᱮᱠᱟ ᱡᱳᱨ ᱡᱩᱞᱩᱢ ᱠᱟᱛᱮ ᱱᱟᱦᱟᱜ ᱠᱩᱴᱟᱹᱢ ᱛᱟᱲᱟᱭ ᱫᱟᱠᱚ ᱚᱱᱟ ᱵᱮᱲᱴᱟᱜ, ᱡᱟᱦᱟᱸ ᱫᱚ ᱦᱟᱸᱜ 16 ᱮᱠᱚᱨ ᱡᱚᱢᱤᱱ ᱠᱚ ᱵᱮᱲ ᱮᱥᱮᱫ ᱟᱠᱟᱫ ᱛᱟᱠᱚᱣᱟ ᱱᱟᱦᱟᱜ, ᱚᱱᱟ ᱦᱟᱸᱜ ᱚᱠᱟ ᱞᱮᱠᱟ ᱥᱟᱵᱚᱞ ᱟᱛᱮ, ᱜᱷᱟᱱᱟ ᱟᱛᱮ, ᱟᱭᱳ ᱦᱚᱲ ᱠᱚᱦᱚᱸ ᱯᱮ ᱧᱮᱞᱮᱫ ᱠᱚᱣᱟ ᱠᱟᱹᱛᱩ ᱟᱛᱮ, ᱴᱟᱝᱜᱽᱞᱟ ᱟᱛᱮ, ᱫᱟᱛᱨᱚᱢ ᱟᱛᱮ ᱟᱨ ᱱᱟᱱᱟ ᱨᱚᱠᱚᱢ ᱟᱛᱮ ᱠᱚ ᱥᱮᱱ ᱟᱠᱟᱱᱟ ᱟᱨ ᱮᱠᱫᱚᱢ ᱦᱟᱸᱜ ᱠᱚ ᱠᱩᱴᱟᱹᱢ ᱛᱟᱲᱟᱭᱮᱫᱟ᱾ ᱛᱚ ᱱᱚᱜᱼᱚ ᱱᱚᱝᱠᱟ ᱜᱮ ᱡᱳᱨ ᱡᱩᱞᱩᱢ ᱠᱟᱛᱮ ᱟᱵᱚ ᱡᱟᱦᱟᱱᱟᱜ ᱨᱮ ᱞᱟᱦᱟᱜ ᱦᱩᱭᱩᱜ ᱛᱟᱵᱚᱱᱟ, ᱡᱤᱣᱤ ᱡᱤᱵᱚᱱ ᱟᱞᱟᱭ ᱠᱟᱛᱮ ᱞᱟᱹᱠᱛᱤ ᱯᱟᱲᱟᱜᱼᱟ ᱛᱚ ᱢᱟᱭᱟᱝ ᱦᱚᱸ ᱫᱟᱱ ᱦᱩᱭᱩᱜᱼᱟ᱾ ᱛᱚ ᱟᱨ ᱛᱤᱱᱟᱹᱜ ᱫᱤᱱ ᱦᱟᱨᱠᱮᱛ ᱥᱟᱥᱮᱛ ᱥᱟᱥᱚᱱ ᱨᱮᱵᱚᱱ ᱛᱟᱦᱮᱱᱟ? ᱛᱚ ᱫᱮᱞᱟ ᱵᱚᱱ ᱱᱚᱝᱠᱟ ᱜᱮ ᱱᱟᱦᱟᱜ ᱟᱨ ᱵᱮᱥ ᱠᱟᱛᱮ ᱡᱩᱢᱤᱫᱚᱜ ᱛᱟᱵᱚᱱ ᱯᱮ᱾ ᱟᱵᱚᱨᱮᱱ ᱢᱟᱨᱮ ᱦᱩᱞᱜᱟᱹᱨᱤᱭᱟᱹ ᱠᱚ ᱞᱮᱠᱟ, ᱡᱟᱦᱟᱸ ᱫᱚ ᱱᱟᱦᱟᱜ ᱥᱤᱫᱩ ᱠᱟᱹᱱᱦᱩ ᱵᱤᱨᱥᱟ ᱢᱩᱱᱰᱟ ᱞᱮᱠᱟ, ᱛᱚ ᱡᱩᱨᱩᱢ ᱠᱟᱛᱮ ᱡᱟᱦᱟᱱᱟᱜ ᱨᱮᱜᱮ ᱱᱟᱦᱟᱜ ᱡᱩᱢᱤᱫ ᱠᱟᱛᱮ ᱞᱟᱲᱦᱟᱭ ᱟᱨ ᱛᱟᱯᱟᱢ ᱢᱟᱵᱚᱱ, ᱟᱨ ᱵᱟᱝᱠᱷᱟᱱ ᱫᱚ ᱱᱟᱦᱟᱜ ᱫᱤᱱ ᱫᱤᱱ ᱛᱮ ᱟᱵᱚᱣᱟᱜ ᱦᱟᱞᱚᱛ ᱫᱚ ᱵᱮᱥ ᱵᱟᱝ ᱛᱟᱦᱮᱱ ᱛᱟᱵᱚᱱᱟ᱾ ᱡᱚᱢᱤ ᱡᱟᱭᱜᱟ ᱡᱚᱛᱚ ᱱᱟᱦᱟᱜ ᱠᱚ ᱨᱮᱡ ᱪᱟᱵᱟ ᱠᱟᱛᱮ ᱦᱟᱸᱜ ᱚᱠᱟ ᱫᱤᱥᱚᱢ ᱠᱚ ᱞᱟᱜᱟ ᱠᱟᱵᱚᱱᱟ ᱥᱮᱠᱚ ᱪᱤᱠᱟ ᱠᱟᱵᱚᱱᱟ, ᱱᱚᱣᱟ ᱨᱮᱱᱟᱜ ᱠᱳᱱᱳ ᱱᱤᱛᱚᱜ ᱥᱤᱢᱟ ᱵᱟᱹᱱᱩᱜᱼᱟ ᱱᱟᱦᱟᱜ᱾ ᱛᱚ ᱚᱱᱟᱛᱤᱧ ᱢᱮᱱᱫᱟ, ᱫᱮᱞᱟ ᱵᱚᱱ ᱢᱤᱫᱚᱜ ᱢᱟ, ᱪᱤᱨᱜᱟᱹᱞᱚᱜ ᱢᱟᱵᱚᱱ᱾ ᱟᱨ ᱛᱤᱱᱟᱹᱝ ᱫᱤᱱ ᱡᱟᱹᱯᱤᱫ ᱵᱚᱱ ᱛᱟᱦᱮᱱᱟ? ᱛᱚ ᱫᱮᱞᱟ ᱵᱚᱱ ᱱᱚᱣᱟ ᱵᱷᱤᱰᱤᱭᱳ ᱫᱚ ᱟᱨ ᱵᱮᱥᱤ ᱵᱟᱝ ᱡᱮᱞᱮᱧ ᱠᱟᱛᱮ ᱦᱟᱸᱜ ᱱᱚᱰᱮ ᱜᱤᱧ ᱢᱩᱪᱟᱹᱫ ᱛᱟᱵᱚᱱᱟ᱾ ᱛᱚ ᱡᱚᱛᱚ ᱠᱚᱜᱮ ᱱᱟᱦᱟᱜ ᱡᱚᱭ ᱟᱹᱫᱤᱵᱟᱹᱥᱤ, ᱡᱚᱦᱟᱨ ᱜᱮ᱾